ᱱᱚᱜᱼᱚᱭ ᱡᱮ ᱵᱷᱤᱰᱤᱭᱳ ᱡᱟᱦᱟᱸ ᱯᱮ ᱧᱮᱞ ᱠᱮᱫ, ᱱᱚᱣᱟ ᱫᱚ ᱦᱩᱭᱩᱜ ᱠᱟᱱᱟ ᱦᱤᱱᱫᱩ ᱠᱚᱣᱟᱜ ᱨᱟᱢ ᱱᱚᱵᱚᱢᱤ ᱨᱮᱱᱟᱜ᱾ ᱟᱨ ᱨᱟᱢ ᱱᱚᱵᱚᱢᱤ ᱧᱮᱞ ᱠᱮᱫ ᱠᱚᱣᱟ ᱡᱮ ᱵᱟᱝᱟ ᱚᱸᱰᱮ ᱟᱵᱚ ᱥᱟᱱᱛᱟᱲ ᱦᱚᱲ ᱠᱚ ᱤᱫᱤ ᱟᱠᱟᱫ ᱠᱚᱣᱟ ᱠᱚ ᱟᱨ ᱠᱚ ᱮᱱᱮᱡ ᱦᱚᱪᱚᱭᱮᱫ ᱠᱚᱣᱟ ᱠᱚ᱾ ᱡᱟᱭᱦᱳᱠ, ᱡᱟᱦᱟᱸ ᱛᱤᱱᱟᱹᱜ ᱛᱮᱜᱮ ᱠᱚ ᱤᱫᱤᱭᱮᱫ ᱠᱚᱣᱟ, ᱡᱮ 10,000, 15,000, ᱡᱟᱦᱟᱸ ᱛᱤᱱᱟᱹᱜ ᱛᱮᱜᱮ ᱠᱚ ᱤᱫᱤ ᱟᱠᱟᱫ ᱠᱚᱣᱟ᱾ ᱟᱨ ᱱᱩᱠᱩ ᱡᱟᱦᱟᱸ ᱫᱚᱯᱮ ᱧᱮᱞᱮᱫ ᱜᱮᱭᱟ, ᱦᱤᱱᱫᱩ ᱠᱚᱣᱟᱜ ᱡᱟᱦᱟᱸ ᱫᱚ ᱵᱷᱟᱜᱽᱣᱟ ᱡᱷᱟᱱᱰᱟ ᱠᱚ ᱥᱟᱵ ᱠᱟᱜ ᱠᱚᱣᱟ ᱟᱨ ᱠᱚ ᱠᱟᱹᱣᱵᱟᱹ ᱦᱚᱪᱚᱭᱮᱫ ᱠᱚᱣᱟ ᱡᱮ ᱵᱟᱝᱟ ᱡᱚᱭ ᱥᱨᱤ ᱨᱟᱢ ᱞᱟᱹᱭ ᱯᱮ, ᱡᱚᱭ ᱥᱨᱤ ᱨᱟᱢ, ᱥᱮ ᱟᱠᱚ ᱛᱮᱜᱮ ᱠᱚ ᱞᱟᱹᱭᱮᱜᱼᱟ ᱡᱚᱭ ᱥᱨᱤ ᱨᱟᱢ᱾ ᱢᱟᱱᱮ ᱟᱵᱚ ᱥᱟᱱᱛᱟᱲᱟᱜ ᱫᱚ ᱱᱚᱣᱟ ᱧᱮᱞ ᱠᱟᱛᱮ ᱴᱷᱤᱠᱟᱹᱭᱮᱱᱟ ᱡᱮ ᱵᱟᱝᱟ, ᱟᱨ ᱢᱟᱲᱟᱝ ᱦᱚᱸ ᱡᱟᱦᱟᱸ ᱞᱮᱠᱟ ᱯᱮ ᱧᱮᱞ ᱠᱟᱜᱼᱟ ᱨᱚᱛᱷ ᱡᱟᱛᱨᱟ ᱠᱚᱨᱮ ᱥᱮ ᱟᱹᱰᱤ ᱠᱤᱪᱷᱩ ᱚᱱᱠᱟᱱ ᱯᱟᱨᱟᱵᱽ ᱠᱚᱨᱮ ᱥᱮ ᱪᱷᱟᱹᱛᱤᱠᱟᱜ ᱡᱟᱦᱟᱸ ᱯᱨᱳᱜᱨᱟᱢ ᱵᱚᱱ ᱢᱮᱛᱟᱜ ᱠᱟᱱᱟ, ᱥᱮ ᱡᱟᱦᱟᱸ ᱛᱤᱱᱟᱹᱜ ᱜᱮ ᱱᱮᱛᱟ ᱠᱚᱠᱚ ᱦᱤᱡᱩᱜᱼᱟ, ᱟᱫᱚ ᱟᱵᱚ ᱥᱟᱱᱛᱟᱲ ᱜᱮᱠᱚ ᱤᱫᱤ ᱵᱚᱱᱟ᱾ ᱢᱟᱱᱮ ᱱᱚᱣᱟ ᱠᱚ ᱧᱮᱞᱛᱮ ᱴᱷᱤᱠᱟᱹᱜᱼᱟ ᱡᱮ ᱵᱟᱝᱟ ᱟᱵᱚ ᱥᱟᱱᱛᱟᱲᱟᱜ ᱫᱚ ᱠᱟᱹᱴᱤᱡ ᱡᱟᱦᱟᱸ ᱠᱚ ᱞᱟᱹᱭᱟ ᱵᱟᱝᱟ ᱨᱟᱹᱥᱠᱟᱹ ᱰᱷᱮᱨ ᱜᱮ ᱛᱟᱵᱚᱱᱟ᱾ ᱦᱚᱲᱟᱜ ᱯᱟᱨᱟᱵᱽ ᱯᱩᱱᱟᱹᱭ ᱥᱮ ᱦᱚᱲᱟᱜ ᱯᱟᱨᱟᱵᱽ ᱛᱮᱣᱦᱟᱨ ᱨᱮᱦᱚᱸ ᱵᱚᱲᱦᱮ ᱥᱮᱞᱮᱫᱚᱜ ᱥᱟᱱᱟᱭᱮᱫ ᱵᱚᱱᱟ, ᱥᱮ ᱵᱚᱲᱦᱮ ᱠᱚ ᱥᱮᱞᱮᱫᱮᱫ ᱵᱚᱱᱟ, ᱠᱚᱠᱞᱚ ᱠᱚ ᱢᱚᱱᱮ ᱟᱠᱟᱫ ᱵᱚᱱ ᱛᱮ, ᱢᱟᱱᱮ 10,000, 15,000 ᱮᱢ ᱠᱟᱛᱮᱫ ᱟᱨ ᱡᱚᱭ ᱥᱨᱤ ᱨᱟᱢ ᱨᱮᱱᱟᱜ ᱱᱟᱨᱟ ᱠᱚ ᱞᱟᱜᱟᱣ ᱦᱚᱪᱚ ᱵᱚᱱᱟ᱾ ᱥᱮ ᱱᱟᱦᱟᱜ ᱟᱢ ᱡᱮ ᱡᱟᱦᱟᱸ ᱯᱩᱭᱥᱟᱹ ᱮᱢ ᱠᱟᱛᱮ ᱤᱫᱤ ᱟᱠᱟᱫ ᱢᱮᱭᱟᱭ, ᱟᱡ ᱦᱤᱥᱟᱹᱵ ᱛᱮ ᱚᱸᱰᱮ ᱢᱤᱫᱴᱤᱡ ᱮ ᱠᱟᱹᱢᱤ ᱦᱚᱪᱚ ᱢᱮᱭᱟ᱾ ᱛᱚ ᱡᱟᱦᱟᱸ ᱞᱮᱠᱟ ᱜᱮ ᱦᱟᱸᱜ ᱮᱱᱮᱡ ᱥᱮᱨᱮᱧ ᱠᱟᱹᱢᱤ ᱨᱮᱦᱚᱸ ᱟᱡᱟᱜ ᱟᱫᱷᱟᱨ ᱛᱮ ᱚᱸᱰᱮ ᱪᱟᱞᱟᱜ ᱢᱮ᱾ ᱟᱫᱚ ᱤᱧ ᱱᱚᱣᱟ ᱜᱮ ᱠᱩᱠᱞᱤ ᱛᱟᱦᱮᱱ ᱠᱟᱱ ᱛᱤᱧᱟᱹ ᱡᱮ ᱵᱟᱝᱟ ᱟᱵᱚᱣᱟᱜ ᱡᱟᱦᱟᱸ ᱮᱱᱮᱡ ᱥᱮᱨᱮᱧ ᱠᱟᱱᱟ, ᱟᱨ ᱡᱟᱦᱟᱸ ᱡᱮ ᱡᱟᱦᱟᱸᱭᱟᱜ ᱡᱮᱢᱚᱱ ᱡᱟᱦᱟᱸ ᱯᱨᱳᱜᱨᱟᱢ ᱨᱮᱜᱮ ᱦᱩᱭᱩᱜᱼᱟ, ᱟᱵᱚ ᱥᱟᱱᱛᱟᱲ ᱠᱚ ᱵᱷᱟᱲᱟ ᱤᱫᱤ ᱵᱚᱱᱟ 10-15 ᱦᱟᱡᱟᱨ ᱮᱢ ᱠᱟᱛᱮᱫ, ᱥᱮ ᱡᱟᱦᱟᱸᱭ ᱱᱮᱛᱟ ᱜᱮᱠᱚ ᱦᱤᱡᱩᱜᱼᱟ, ᱩᱱᱠᱩ ᱫᱟᱨᱟᱢ ᱨᱮ ᱟᱵᱚ ᱜᱮᱠᱚ ᱤᱫᱤ ᱵᱚᱱᱟ᱾ ᱟᱫᱚ ᱤᱧᱟᱹᱜ ᱢᱮᱱ ᱫᱚ ᱱᱤᱭᱟᱹ ᱠᱟᱱᱟ ᱡᱮ ᱵᱟᱝᱟ ᱟᱵᱚ ᱥᱟᱱᱛᱟᱲ ᱫᱚ ᱢᱟᱱᱮ ᱟᱵᱚ ᱜᱮ ᱮᱱᱮᱡ ᱥᱮᱨᱮᱧ ᱵᱚᱱ ᱵᱟᱲᱟᱭᱟ, ᱟᱫᱚ ᱮᱴᱟᱜ ᱡᱟᱹᱛ ᱫᱚ ᱮᱱᱮᱡ ᱥᱮᱨᱮᱧ ᱵᱟᱠᱚ ᱵᱟᱲᱟᱭᱟ? ᱥᱮ ᱟᱵᱚᱣᱟᱜ ᱮᱱᱮᱡ ᱥᱮᱨᱮᱧ ᱛᱮᱜᱮ ᱱᱮᱛᱟ ᱠᱚ ᱥᱮ ᱮᱴᱟᱜ ᱡᱟᱹᱛᱟᱜ ᱵᱚᱸᱜᱟ ᱵᱩᱨᱩ ᱥᱟᱹᱠᱷᱤ ᱥᱚᱵᱷᱟᱜ ᱛᱟᱠᱚᱣᱟ? ᱚᱱᱠᱟᱱ ᱠᱟᱛᱷᱟ ᱢᱟ ᱵᱟᱝ ᱠᱟᱱᱟ᱾ ᱥᱮ ᱟᱨᱦᱚᱸ ᱱᱩᱠᱩ ᱟᱵᱚᱨᱮᱱ ᱦᱚᱲ ᱡᱟᱦᱟᱸ ᱛᱤᱱᱟᱹᱜ ᱠᱚ ᱮᱱᱮᱡᱮᱜᱼᱟ ᱠᱚ ᱱᱤᱛᱚᱜ ᱦᱚᱨ ᱨᱮ, ᱥᱮ ᱡᱚᱭ ᱥᱨᱤ ᱨᱟᱢ ᱨᱮᱱᱟᱜ ᱱᱟᱨᱟ ᱠᱚ ᱞᱟᱜᱟᱣᱮᱜᱼᱟ, ᱥᱮ ᱟᱨᱦᱚᱸ ᱱᱚᱝᱠᱟᱱ ᱟᱹᱰᱤᱜᱟᱱ ᱯᱨᱳᱜᱨᱟᱢ ᱨᱮᱠᱚ ᱥᱮᱞᱮᱫᱚᱜ ᱠᱟᱱᱟ ᱠᱚ ᱪᱷᱟᱹᱛᱤᱠᱟᱜ ᱨᱮ, ᱟᱫᱚ ᱟᱨᱦᱚᱸ ᱱᱩᱠᱩ ᱦᱚᱲ ᱜᱮ ᱢᱤᱫ ᱫᱤᱱ ᱦᱤᱞᱳᱜ ᱡᱮ ᱵᱟᱝᱟ ᱡᱟᱦᱟᱸ ᱱᱤᱛᱚᱜ ᱥᱟᱨᱱᱟ ᱫᱷᱚᱨᱚᱢ ᱠᱳᱰ ᱤᱫᱤ ᱠᱟᱛᱮ ᱨᱳᱰ ᱨᱮᱠᱚ ᱟᱬᱜᱚᱱ ᱛᱮᱠᱚ ᱢᱮᱱᱟ, "ᱟᱞᱮ ᱫᱚ ᱥᱟᱨᱱᱟ ᱫᱷᱚᱨᱚᱢ ᱠᱳᱰ ᱫᱚᱨᱠᱟᱨ᱾" ᱟᱫᱚ ᱩᱱ ᱥᱚᱢᱚᱭ ᱱᱚᱣᱟ ᱠᱚ ᱡᱤᱱᱤᱥ ᱫᱮᱠᱷᱟᱣ ᱠᱟᱛᱮ ᱦᱤᱱᱫᱩ ᱠᱚ ᱢᱮᱱ ᱫᱟᱲᱮᱭᱟᱜᱼᱟ ᱡᱮ ᱵᱟᱝᱟ, ᱟᱯᱮ ᱢᱟᱯᱮ ᱦᱤᱱᱫᱩ ᱠᱟᱱ, ᱦᱤᱱᱫᱩᱣᱟᱜ ᱨᱤᱛᱤ ᱨᱮᱣᱟᱡᱽ ᱨᱮ ᱡᱚᱛᱚᱱᱟᱜ ᱨᱮ ᱟᱯᱮ ᱯᱮ ᱯᱟᱞᱚᱱᱮᱜᱼᱟ᱾ ᱮᱱᱠᱷᱟᱱ ᱫᱚ ᱟᱯᱮ ᱪᱤᱠᱟᱹ ᱯᱮ ᱦᱩᱭᱱᱟ ᱡᱮ ᱵᱟᱝᱟ ᱮᱴᱟᱜ ᱛᱮ ᱫᱷᱚᱨᱚᱢ ᱠᱳᱰ ᱮᱢᱟ ᱞᱮᱯᱮ ᱢᱮᱱᱛᱮ? ᱪᱮᱫᱟᱜ ᱥᱮ ᱤᱧ ᱵᱟᱦᱨᱮ ᱨᱮ ᱠᱟᱹᱢᱤ ᱥᱚᱢᱚᱭ ᱱᱚᱣᱟ ᱠᱟᱛᱷᱟ ᱤᱧ ᱠᱷᱩᱫ ᱠᱚ ᱢᱮᱛᱟ ᱠᱟᱣᱫᱤᱧᱟ᱾ ᱯᱚᱥᱪᱤᱢ ᱵᱟᱝᱜᱟᱞ ᱨᱮᱱᱟᱜ ᱫᱩᱨᱜᱟᱯᱩᱨ ᱨᱮ ᱡᱚᱠᱷᱚᱱᱤᱧ ᱠᱟᱹᱢᱤ ᱛᱟᱦᱮᱱ, ᱚᱸᱰᱮ ᱤᱧ ᱠᱚ ᱢᱤᱛᱟᱹᱧ ᱛᱟᱦᱮᱱ ᱡᱮ ᱵᱟᱝᱟ ᱟᱯᱮ ᱥᱟᱱᱛᱟᱲ ᱫᱚᱯᱮ ᱦᱤᱱᱫᱩ ᱠᱟᱱᱟ ᱯᱮ᱾ ᱟᱫᱚ ᱤᱧᱤᱧ ᱢᱮᱛᱟ ᱠᱚ ᱛᱟᱦᱮᱱ ᱡᱮ ᱟᱞᱮ ᱫᱚ ᱦᱤᱱᱫᱩ ᱫᱚᱞᱮ ᱵᱟᱝ ᱠᱟᱱᱟ᱾ ᱟᱫᱚ ᱠᱚ ᱞᱟᱹᱭᱟ, ᱵᱟᱝᱟ, ᱟᱯᱮ ᱫᱚ ᱵᱟᱯᱮ ᱵᱟᱲᱟᱭᱟ᱾ ᱟᱫᱚ ᱟᱹᱰᱤᱜᱟᱱ ᱫᱤᱠᱩ ᱠᱷᱟᱱ ᱚᱴᱳᱢᱮᱴᱤᱠ ᱡᱟᱦᱟᱸᱭ ᱜᱮ ᱱᱟᱨᱵᱷᱟᱥᱚᱜᱼᱟᱭ, ᱡᱩᱫᱤ ᱠᱚ ᱢᱮᱛᱟᱢᱟ ᱟᱢ ᱫᱚ ᱦᱤᱱᱫᱩ ᱠᱟᱱᱟᱢ ᱥᱮ ᱟᱯᱮ ᱥᱟᱱᱛᱟᱲ ᱫᱚᱯᱮ ᱦᱤᱱᱫᱩ ᱠᱟᱱᱟ, ᱟᱯᱮ ᱫᱚ ᱵᱟᱯᱮ ᱵᱟᱲᱟᱭᱟ ᱵᱟᱲᱟᱭ ᱜᱮ᱾ ᱟᱫᱚ ᱤᱧ ᱦᱚᱸ ᱱᱚᱣᱟ ᱠᱚ ᱢᱮᱛᱟ ᱠᱟᱫᱤᱧ ᱜᱮᱭᱟ ᱡᱮ ᱵᱟᱝᱟ ᱟᱯᱮ ᱫᱚᱯᱮ ᱦᱤᱱᱫᱩ ᱠᱟᱱᱟ, ᱟᱢ ᱫᱚ ᱵᱟᱢ ᱵᱟᱲᱟᱭᱟ᱾ ᱟᱫᱚ ᱤᱧ ᱫᱚ ᱩᱱ ᱥᱚᱢᱚᱭᱤᱧ ᱢᱮᱛᱟᱣᱟᱫ ᱠᱚ ᱛᱟᱦᱮᱱᱤᱧ, ᱤᱧ ᱡᱚᱠᱷᱚᱱ ᱠᱚ ᱢᱤᱛᱟᱹᱧ ᱠᱟᱱ ᱛᱟᱦᱮᱱ ᱟᱯᱮ ᱫᱚᱯᱮ ᱦᱤᱱᱫᱩ ᱠᱟᱱᱟ, ᱟᱫᱚ ᱤᱧ ᱩᱱ ᱥᱚᱢᱚᱭᱤᱧ ᱢᱮᱛᱟᱣᱟᱫ ᱠᱚ ᱛᱟᱦᱮᱱᱤᱧ ᱡᱮ ᱪᱚᱞᱚ ᱤᱧ ᱢᱟᱱᱟᱣ ᱮᱱᱟᱹᱧ, ᱟᱞᱮ ᱞᱮ ᱦᱤᱱᱫᱩ ᱠᱟᱱᱟ᱾ ᱛᱚ ᱟᱡᱳᱫᱽᱫᱷᱟ ᱨᱮ ᱡᱟᱦᱟᱸ ᱨᱟᱢ ᱢᱚᱱᱫᱤᱨ ᱵᱮᱱᱟᱜ ᱠᱟᱱᱟ, ᱚᱱᱟ ᱢᱚᱱᱫᱤᱨ ᱨᱮ ᱡᱟᱹᱥᱛᱤ ᱫᱚ ᱵᱟᱝᱟ, ᱵᱟᱨᱭᱟ ᱥᱟᱱᱛᱟᱲ ᱵᱟᱢᱲᱮ ᱨᱩᱯ ᱛᱮ ᱫᱚᱦᱚ ᱠᱤᱱ ᱯᱮ, ᱮᱱᱠᱷᱟᱱ ᱜᱮ ᱤᱧ ᱢᱟᱱᱟᱣ ᱟᱹᱧ ᱡᱮ ᱵᱟᱝᱟ ᱟᱞᱮ ᱫᱚᱞᱮ ᱦᱤᱱᱫᱩ ᱠᱟᱱᱟ᱾ ᱟᱫᱚ ᱠᱚ ᱢᱮᱛᱟᱫᱤᱧ ᱛᱟᱦᱮᱱ, ᱱᱚᱣᱟ ᱠᱤ ᱥᱚᱢᱵᱷᱚᱵ ᱠᱟᱱᱟ ᱡᱮ ᱵᱟᱝᱟ ᱥᱟᱱᱛᱟᱲ ᱟᱯᱮ ᱵᱟᱢᱲᱮ ᱞᱮ ᱫᱚᱦᱚ ᱯᱮᱭᱟ ᱚᱸᱰᱮ? ᱟᱫᱚᱧ ᱢᱮᱱᱟ, ᱛᱟᱦᱚᱞᱮ ᱠᱷᱟᱱ ᱫᱚ ᱪᱤᱠᱟᱹ ᱯᱮ ᱞᱟᱹᱭ ᱫᱟᱲᱮᱭᱟᱜ ᱠᱟᱱᱟ ᱡᱮ ᱵᱚᱭᱦᱟ ᱟᱞᱮ ᱫᱚᱞᱮ ᱦᱤᱱᱫᱩ ᱠᱟᱱᱟ? ᱟᱯᱮ ᱫᱚ ᱠᱷᱟᱹᱞᱤ ᱟᱯᱮᱭᱟᱜ ᱡᱚᱱᱥᱚᱝᱠᱷᱭᱟ ᱵᱟᱲᱦᱟᱣ ᱞᱟᱜᱟᱱ ᱦᱤᱱᱫᱩ ᱨᱮᱯᱮ ᱞᱮᱠᱷᱟᱭᱮᱫ ᱞᱮᱭᱟ, ᱱᱟ ᱠᱤ ᱦᱤᱱᱫᱩ ᱨᱮᱱᱟᱜ ᱢᱟᱱᱱᱚᱛᱟ ᱫᱚ ᱵᱟᱯᱮ ᱮᱢᱟ ᱞᱮᱭᱟ ᱱᱟᱥᱮᱱᱟᱜ ᱦᱚᱸ᱾ ᱟᱨ ᱱᱚᱣᱟ ᱢᱮᱱ ᱥᱟᱱᱟᱧᱟ ᱡᱮ ᱵᱟᱝᱟ ᱱᱚᱣᱟ ᱨᱮᱱᱟᱜ ᱥᱟᱭᱤᱰ ᱤᱯᱷᱮᱠᱴ ᱫᱚ ᱱᱚᱣᱟ ᱦᱚᱸ ᱦᱩᱭᱩᱜᱼᱟ ᱡᱮ ᱵᱟᱝᱟ ᱵᱷᱚᱵᱤᱥᱥᱚᱛ ᱨᱮ ᱟᱵᱚ ᱡᱟᱦᱟᱸ ᱥᱟᱨᱱᱟ ᱫᱷᱚᱨᱚᱢ ᱠᱳᱰ ᱵᱟᱨᱮᱛᱮ ᱵᱚᱱ ᱟᱱᱫᱳᱞᱚᱱᱟ ᱥᱮ ᱥᱚᱢᱚᱭ ᱵᱤᱥᱮᱥ ᱱᱚᱣᱟ ᱵᱟᱵᱚᱫ ᱛᱮ ᱟᱵᱚ ᱠᱩᱠᱞᱤ ᱵᱚᱱ ᱨᱟᱠᱟᱵᱟ ᱟᱵᱚᱭᱤᱡ ᱵᱷᱟᱨᱚᱛ ᱥᱚᱨᱠᱟᱨ ᱴᱷᱮᱱ, ᱛᱚ ᱱᱚᱣᱟ ᱠᱚ ᱠᱷᱟᱨᱤᱡ ᱫᱟᱲᱮᱭᱟᱜ ᱛᱟᱵᱚᱱᱟ᱾ ᱟᱨ ᱱᱚᱣᱟ ᱦᱚᱸ ᱠᱟᱛᱷᱟ ᱠᱟᱱᱟ ᱡᱮ ᱵᱟᱝᱟ ᱟᱵᱚ ᱥᱟᱱᱛᱟᱲ ᱢᱟ ᱡᱚᱛᱚ ᱦᱚᱲ ᱜᱮ ᱦᱟᱥᱟ ᱢᱟᱹᱴᱤ ᱡᱩᱢᱤ ᱡᱟᱭᱜᱟ ᱢᱮᱱᱟᱜ ᱟᱠᱟᱫ ᱛᱟᱵᱚᱱᱟ᱾ ᱮᱴᱟᱜ ᱡᱟᱹᱛᱟᱜ ᱫᱚ, ᱮᱴᱟᱜ ᱡᱟᱹᱛ ᱜᱮ ᱵᱚᱨᱪᱚᱢ ᱟᱵᱚ ᱠᱷᱚᱱ ᱫᱚᱠᱚ ᱱᱤᱫᱷᱟᱹᱱᱟ, ᱟᱵᱚ ᱥᱟᱱᱛᱟᱲ ᱠᱷᱚᱱ ᱫᱚ᱾ ᱱᱚᱣᱟ ᱫᱚ ᱪᱮᱫᱟᱜ ᱤᱧ ᱢᱮᱱᱮᱜᱼᱟ? ᱟᱵᱚ ᱥᱟᱱᱛᱟᱲ ᱫᱚ ᱟᱹᱰᱤ ᱠᱚᱢ ᱦᱚᱲ ᱜᱮ ᱱᱚᱝᱠᱟᱱ ᱦᱚᱲ ᱢᱮᱱᱟᱜ ᱟᱠᱟᱫ ᱠᱚᱣᱟ ᱡᱮ ᱵᱟᱝᱟ ᱡᱟᱦᱟᱸᱭ ᱢᱟᱱᱮ ᱥᱮᱨᱢᱟ ᱯᱩᱨᱛᱤᱠ ᱵᱟᱭ ᱪᱟᱥ ᱞᱮᱠᱷᱟᱱ ᱫᱚ ᱡᱚᱢᱟᱜ ᱵᱟᱭ ᱠᱩᱲᱟᱹᱣᱟ᱾ ᱵᱟᱠᱷᱟᱱ ᱟᱵᱚ ᱥᱟᱱᱛᱟᱲ ᱫᱚ ᱡᱟᱹᱥᱛᱤ ᱠᱟᱨᱛᱮ ᱱᱚᱝᱠᱟᱱ ᱦᱚᱲ ᱢᱮᱱᱟᱜ ᱟᱠᱟᱫ ᱠᱚᱣᱟ, ᱡᱩᱫᱤ 2-3 ᱥᱮᱨᱢᱟ ᱦᱚᱸ ᱵᱟᱠᱚ ᱪᱟᱥᱟ, ᱡᱚᱢ ᱧᱩ ᱫᱚ ᱵᱟᱭ ᱚᱵᱷᱟᱵᱚᱜᱼᱟ᱾ ᱵᱟᱹᱠᱤ ᱪᱷᱟᱹᱛᱤᱠ ᱫᱚ ᱡᱩᱫᱤ 6 ᱪᱟᱸᱫᱚ ᱵᱟᱭ ᱠᱟᱹᱢᱤᱭᱟ, ᱡᱚᱢ ᱧᱩᱭ ᱚᱵᱷᱟᱵ ᱩᱛᱟᱹᱨᱚᱜᱼᱟ᱾ ᱛᱚ ᱱᱚᱜᱼᱚ ᱱᱟ ᱠᱚ ᱟᱵᱚ ᱢᱟ ᱡᱚᱢ ᱧᱩ ᱚᱵᱷᱟᱵ ᱢᱟ ᱵᱟᱝᱟ, ᱛᱟᱦᱚᱞᱮ ᱠᱷᱟᱱ ᱫᱚ ᱟᱵᱚ ᱫᱚ ᱪᱮᱫ ᱚᱸᱰᱮ ᱥᱮᱱ ᱠᱟᱛᱮ ᱡᱮ ᱦᱚᱲᱟᱜ ᱨᱮᱞᱤ ᱨᱮ, ᱦᱚᱲᱟᱜ ᱵᱚᱸᱜᱟ ᱵᱩᱨᱩ ᱨᱮᱵᱚᱱ ᱮᱱᱮᱡᱮᱜᱼᱟ, ᱥᱮ ᱦᱚᱲᱟᱜ ᱱᱚᱝᱠᱟᱱ ᱯᱷᱟᱝᱥᱮᱱ ᱠᱚᱨᱮ ᱵᱚᱱ ᱢᱮᱥᱟᱜ ᱠᱟᱱᱛᱮ ᱢᱤᱫᱴᱤᱡ ᱥᱟᱹᱠᱷᱤ ᱥᱚᱵᱷᱟ ᱵᱚᱱ ᱮᱢᱟᱦᱟᱜ ᱠᱟᱱ ᱛᱟᱠᱚᱣᱟ ᱟᱵᱚᱣᱟᱜ ᱮᱱᱮᱡ ᱥᱮᱨᱮᱧ ᱨᱩᱯ ᱛᱮ, ᱮᱱᱠᱷᱟᱱ ᱫᱚ ᱱᱚᱣᱟ ᱪᱟᱞᱟᱣ ᱞᱮᱱ ᱱᱟᱜᱮ ᱥᱮ ᱚᱸᱰᱮ 10-15 ᱦᱟᱡᱟᱨ ᱚᱸᱰᱮ ᱠᱷᱚᱱ ᱟᱹᱜᱩ ᱞᱮᱱ ᱱᱟᱜᱮ ᱟᱵᱚᱣᱟᱜ ᱞᱟᱡ ᱟᱹᱥᱩᱞᱚᱜᱼᱟ? ᱚᱸᱰᱮ ᱡᱩᱫᱤ ᱥᱮᱱ ᱠᱟᱛᱮᱫ ᱟᱢ ᱵᱟᱢ ᱮᱱᱮᱡᱟ, ᱮᱱᱠᱷᱟᱱ ᱫᱚ ᱚᱸᱰᱮ ᱟᱢ ᱡᱚᱢ ᱧᱩᱣᱟᱜ ᱵᱟᱢ ᱧᱟᱢᱟ? ᱚᱱᱠᱟᱱ ᱠᱟᱛᱷᱟ ᱢᱟ ᱵᱟᱝ ᱠᱟᱱᱟ᱾ ᱟᱨ ᱱᱚᱣᱟ ᱢᱮᱱ ᱥᱟᱱᱟᱧᱟ ᱡᱮ ᱵᱟᱝᱟ ᱟᱵᱚᱨᱤᱱ ᱟᱹᱰᱤᱜᱟᱱ ᱟᱹᱛᱩ ᱠᱚᱨᱮ, ᱡᱟᱦᱟᱸ ᱟᱹᱛᱩ ᱨᱮᱜᱮ ᱯᱮ ᱧᱮᱞ ᱟᱠᱟᱫᱼᱟ ᱡᱮ ᱵᱟᱝᱟ ᱱᱩᱠᱩ ᱡᱟᱦᱟᱸ ᱛᱤᱱᱟᱹᱜ ᱮᱱᱮᱡ ᱠᱚ ᱪᱟᱞᱟᱜ ᱟᱠᱚ ᱡᱟᱦᱟᱸ ᱡᱟᱭᱜᱟ ᱠᱷᱚᱱ ᱜᱮ, ᱟᱫᱚ ᱚᱱᱟ ᱟᱹᱛᱩ ᱨᱮᱱ ᱠᱤᱪᱷᱩ ᱜᱟᱱ ᱢᱮᱱ ᱢᱮᱱ ᱦᱚᱲ ᱠᱚ ᱛᱟᱦᱮᱱᱟ᱾ ᱟᱫᱚ ᱩᱱᱠᱩ ᱜᱮ ᱠᱟᱹᱴᱤᱡ ᱜᱟᱹᱠᱷᱩᱲᱟᱝ ᱫᱷᱟᱨᱟ ᱦᱚᱲ ᱠᱚ ᱛᱟᱦᱮᱱᱟ ᱥᱮ ᱩᱱᱠᱩ ᱠᱚ ᱠᱚᱱᱴᱟᱠᱴ ᱠᱟᱜᱼᱟ ᱠᱚ ᱡᱮ ᱵᱟᱝᱟ ᱚᱸᱰᱮ ᱥᱮ ᱱᱚᱰᱮ ᱮᱱᱮᱡ ᱵᱚᱱ ᱪᱟᱞᱟᱜᱼᱟ᱾ ᱟᱨ ᱩᱱᱠᱩ ᱜᱮ ᱢᱟᱱᱮ ᱵᱩᱫᱽᱫᱷᱤᱡᱤᱵᱤ ᱨᱮ ᱞᱮᱠᱷᱟᱜ ᱥᱟᱱᱟ ᱠᱚᱣᱟ, ᱩᱱᱠᱩ ᱦᱚᱲ ᱜᱮ ᱵᱩᱫᱽᱫᱷᱤᱡᱤᱵᱤ ᱨᱮ ᱞᱮᱠᱷᱟᱜ ᱥᱟᱱᱟ ᱠᱚᱣᱟ᱾ ᱟᱫᱚ ᱩᱱᱠᱩ ᱴᱷᱮᱱ ᱦᱚᱸ ᱱᱚᱣᱟ ᱢᱮᱱ, ᱟᱯᱮ ᱡᱮ ᱦᱟᱸᱰᱮ ᱱᱟᱰᱮ 10,000 15,000 ᱥᱟᱵ ᱠᱟᱛᱮ ᱮᱱᱮᱡ ᱯᱮ ᱤᱫᱤᱭᱮᱫ ᱠᱚᱣᱟ, ᱦᱩᱭ ᱫᱟᱲᱮᱭᱟᱜᱼᱟ ᱥᱮᱫᱟᱭ ᱨᱤᱱ ᱠᱟᱹᱴᱤᱡ ᱦᱚᱲ ᱫᱚ, ᱟᱵᱚᱨᱤᱱ ᱟᱭᱳ ᱠᱚ ᱵᱤᱫᱟᱹᱞ ᱨᱤᱱ ᱫᱚ ᱠᱤᱪᱷᱩᱠ ᱨᱮᱦᱚᱸ ᱠᱚ ᱢᱩᱨᱠᱷᱚ ᱜᱮᱭᱟ ᱠᱚ, ᱩᱱᱟᱹᱜ ᱵᱟᱠᱚ ᱵᱟᱲᱟᱭᱟ, ᱩᱱᱟᱹᱜ ᱵᱟᱠᱚ ᱥᱤᱠᱷᱱᱟᱹᱛᱟ᱾ ᱛᱚ ᱟᱯᱮ ᱡᱟᱦᱟᱸ ᱛᱤᱱᱟᱹᱜ ᱡᱮ ᱟᱹᱛᱩ ᱚᱲᱟᱜ ᱨᱮ ᱵᱩᱫᱽᱫᱷᱤᱡᱤᱵᱤ ᱞᱮᱠᱟᱛᱮ ᱯᱮ ᱞᱮᱠᱷᱟᱜᱼᱟ, ᱛᱚ ᱟᱯᱮ ᱛᱮᱫ ᱛᱮᱜᱮ ᱩᱭᱦᱟᱹᱨ ᱯᱮ ᱡᱮ ᱵᱟᱝᱟ ᱱᱚᱣᱟ ᱠᱤ ᱩᱪᱤᱛ ᱠᱟᱱᱟ? 10-15 ᱦᱟᱡᱟᱨ ᱞᱟᱜᱟᱱ ᱛᱮᱯᱮ ᱤᱫᱤᱭᱮᱫ ᱠᱚᱣᱟ ᱮᱱᱮᱡ, ᱱᱚᱣᱟ ᱩᱪᱤᱛ ᱠᱟᱱᱟ? ᱮᱱᱠᱷᱟᱱ ᱱᱚᱣᱟ ᱫᱚ ᱡᱟᱦᱟᱸ ᱛᱤᱥ ᱫᱚ ᱟᱵᱚ ᱪᱮᱛᱟᱱ ᱨᱮᱜᱮ ᱱᱚᱣᱟ ᱡᱤᱱᱤᱥ ᱫᱚ ᱦᱮᱡ ᱨᱩᱣᱟᱹᱲᱚᱜᱼᱟ, ᱡᱟᱦᱟᱸ ᱱᱤᱛᱚᱜ ᱟᱵᱚ ᱱᱚᱝᱠᱟ ᱵᱚᱱ ᱫᱮᱠᱷᱟᱣ ᱤᱫᱤ ᱠᱷᱟᱱ ᱫᱚ᱾ ᱟᱨ ᱡᱮ ᱵᱟᱝᱟ ᱱᱚᱜᱼᱚᱭ ᱡᱮ ᱟᱵᱚ ᱵᱚᱱ ᱮᱱᱮᱡ ᱥᱮᱨᱮᱧᱟ, ᱱᱮᱛᱟ ᱠᱚᱠᱚ ᱦᱤᱡᱩᱜᱼᱟ, ᱢᱚᱱᱛᱨᱤ ᱠᱚᱠᱚ ᱦᱤᱡᱩᱜᱼᱟ, ᱥᱮ ᱱᱚᱝᱠᱟ ᱪᱷᱟᱹᱛᱤᱠᱟᱜ ᱤᱭᱟᱹ ᱯᱨᱳᱜᱨᱟᱢ ᱠᱚᱨᱮ ᱢᱮᱥᱟ ᱠᱟᱛᱮ, ᱡᱮᱢᱚᱱ ᱱᱚᱣᱟ ᱨᱮᱯᱮ ᱧᱮᱞ ᱠᱮᱜᱼᱟ ᱡᱮ ᱡᱚᱭ ᱥᱨᱤ ᱨᱟᱢ ᱨᱮᱱᱟᱜ ᱱᱟᱨᱟ ᱠᱚ ᱞᱟᱜᱟᱣᱮᱜᱼᱟ, ᱱᱚᱣᱟ ᱠᱚᱨᱮ ᱡᱮᱢᱚᱱ ᱟᱵᱚ ᱵᱚ ᱮᱱᱮᱡ ᱥᱮᱨᱮᱧᱚᱜᱼᱟ᱾ ᱟᱫᱚ ᱟᱵᱚᱣᱟᱜ ᱮᱱᱮᱡ ᱥᱮᱨᱮᱧ ᱡᱟᱦᱟᱸ ᱠᱟᱱᱟ, ᱟᱵᱚᱣᱟᱜ ᱮᱱᱮᱡ ᱥᱮᱨᱮᱧ ᱫᱚ ᱱᱚᱣᱟ ᱠᱷᱟᱹᱛᱤᱨ ᱛᱮ ᱵᱷᱮᱜᱟᱨᱟ ᱦᱚᱲ ᱠᱷᱚᱱᱟᱜ, ᱥᱮ ᱟᱵᱚᱣᱟᱜ ᱥᱚᱢᱟᱡᱽ ᱫᱚ, ᱥᱟᱱᱛᱟᱲ ᱥᱚᱢᱟᱡᱽ ᱫᱚ ᱱᱚᱣᱟ ᱠᱷᱟᱹᱛᱤᱨ ᱛᱮ ᱵᱷᱮᱜᱟᱨᱟ ᱦᱚᱲ ᱠᱷᱚᱱᱟᱜ, ᱪᱮᱫᱟᱜ ᱥᱮ ᱟᱵᱚᱣᱟᱜ ᱫᱚ ᱡᱚᱛᱚᱱᱟᱜ ᱜᱮ ᱵᱷᱮᱜᱟᱨ ᱛᱟᱵᱚᱱᱟ, ᱮᱱᱮᱡ ᱥᱮᱨᱮᱧ, ᱵᱚᱸᱜᱟ ᱵᱩᱨᱩ, ᱥᱮ ᱟᱹᱰᱤ ᱠᱤᱪᱷᱩ ᱨᱮ ᱟᱵᱚ ᱫᱚᱵᱚᱱ ᱵᱷᱮᱜᱟᱨ ᱜᱮᱭᱟ᱾ ᱟᱫᱚ ᱟᱵᱚᱣᱟᱜ ᱢᱟ ᱮᱱᱮᱡ ᱥᱮᱨᱮᱧ ᱡᱟᱦᱟᱸ ᱢᱮᱱᱟᱜ ᱟᱠᱟᱫᱼᱟ, ᱱᱚᱣᱟ ᱢᱟ ᱟᱵᱚ ᱞᱟᱜᱟᱱ ᱠᱟᱱᱟ, ᱥᱮ ᱱᱚᱣᱟ ᱫᱚ ᱪᱷᱟᱹᱛᱤᱠ ᱞᱟᱜᱟᱱ ᱵᱚᱱ ᱠᱟᱱ ᱟᱵᱚᱨᱤᱱ ᱟᱹᱜᱩᱣᱟᱹᱱᱫᱟᱨ ᱡᱟᱦᱟᱸᱭ ᱫᱚᱵᱚᱱ ᱢᱮᱛᱟ ᱠᱚᱣᱟ, ᱡᱮ ᱥᱤᱧ ᱧᱤᱫᱟᱹ ᱠᱚ ᱞᱟᱜᱟᱣ ᱟᱠᱟᱱᱟ ᱡᱮ ᱵᱟᱝᱟ ᱟᱵᱚᱣᱟᱜ ᱚᱞᱪᱤᱠᱤ ᱵᱷᱟᱥᱟ ᱪᱤᱠᱟᱹ ᱟᱵᱚ ᱵᱷᱟᱨᱚᱛ ᱨᱮᱱᱟᱜ ᱟᱵᱚᱣᱟᱜ ᱚᱞᱪᱤᱠᱤ ᱵᱷᱟᱥᱟ ᱪᱤᱠᱟᱹ ᱟᱵᱚ ᱵᱚ ᱞᱟᱹᱜᱩ ᱦᱚᱪᱚᱭᱟ, ᱥᱮ ᱟᱵᱚᱣᱟᱜ ᱠᱟᱞᱪᱟᱨ ᱟᱵᱚ ᱪᱤᱠᱟᱹ ᱵᱚᱱ ᱵᱟᱧᱪᱟᱣᱟ, ᱱᱚᱣᱟ ᱨᱮ ᱟᱹᱰᱤᱜᱟᱱ ᱜᱮ ᱱᱚᱝᱠᱟᱱ ᱟᱹᱜᱩᱣᱟᱹᱱᱫᱟᱨ ᱢᱮᱱᱟᱜ ᱟᱠᱟᱫ ᱠᱚᱣᱟ ᱡᱮ ᱵᱟᱝᱟ ᱚᱱᱟ ᱥᱤᱧ ᱧᱤᱫᱟᱹ ᱠᱩᱨᱩᱢᱩᱴᱩ ᱨᱮᱜᱮ ᱢᱮᱱᱟᱜ ᱟᱠᱟᱫ ᱠᱚᱣᱟ ᱡᱮ ᱱᱚᱣᱟ ᱠᱚ ᱡᱤᱱᱤᱥ ᱟᱞᱮᱭᱟᱜ ᱪᱤᱠᱟᱹ ᱵᱟᱧᱪᱟᱜ ᱛᱟᱞᱮᱭᱟ, ᱥᱮ ᱡᱟᱦᱟᱸ ᱟᱵᱚ ᱟᱹᱫᱤᱵᱟᱹᱥᱤ ᱥᱮ ᱥᱟᱱᱛᱟᱲᱟᱜ ᱡᱟᱦᱟᱸ ᱟᱵᱚᱣᱟᱜ ᱥᱚᱢᱟᱡᱽ ᱵᱮᱵᱚᱥᱛᱷᱟ ᱥᱮ ᱚᱥᱛᱤᱛᱣᱚ ᱡᱟᱦᱟᱸ ᱵᱚᱱ ᱢᱮᱛᱟᱣᱟᱜ ᱠᱟᱱ ᱥᱮᱫᱟᱭ ᱟᱹᱨᱤᱪᱟᱹᱞᱤ, ᱡᱟᱦᱟᱸ ᱦᱟᱯᱲᱟᱢ ᱠᱚᱠᱚ ᱯᱟᱞᱚᱱ ᱟᱹᱜᱩ ᱟᱠᱟᱫ, ᱚᱱᱟ ᱪᱤᱠᱟᱹ ᱵᱚᱱ ᱵᱟᱧᱪᱟᱣᱟ, ᱚᱱᱟ ᱞᱟᱜᱟᱱ ᱛᱮ ᱟᱹᱰᱤᱜᱟᱱ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱟᱫᱚ ᱟᱵᱚᱨᱮᱱ ᱦᱚᱲ ᱜᱮ ᱱᱚᱜᱼᱚ ᱱᱚᱝᱠᱟ ᱡᱷᱟᱱᱰᱟ ᱥᱟᱵ ᱠᱟᱛᱮ ᱠᱚ ᱡᱚᱭ ᱥᱨᱤ ᱨᱟᱢ ᱠᱷᱟᱱ, ᱟᱫᱚ ᱩᱱᱠᱩᱣᱟᱜ ᱢᱤᱫᱴᱤᱡ ᱢᱮᱦᱱᱚᱛ ᱴᱟᱜ ᱵᱮᱠᱟᱨᱚᱜ ᱛᱟᱠᱚᱣᱟ᱾ ᱱᱚᱜᱼᱚ ᱱᱟ ᱜᱮ ᱦᱩᱭᱩᱜ ᱠᱟᱱᱟ ᱠᱟᱛᱷᱟ ᱫᱚ᱾ ᱛᱚ ᱩᱱᱠᱩ ᱦᱚᱸ ᱛᱟᱦᱚᱞᱮ ᱱᱚᱣᱟ ᱨᱮ ᱡᱳᱜᱟᱡᱳᱜᱽ ᱮᱢ ᱵᱟᱝ ᱫᱚᱨᱠᱟᱨ ᱠᱟᱱᱟ᱾ ᱡᱟᱦᱟᱸ ᱞᱮᱠᱟ ᱟᱯᱮ ᱯᱮ ᱠᱚᱨᱢᱚᱭᱮᱫᱼᱟ ᱯᱮ ᱱᱟᱦᱟᱜ, ᱡᱟᱦᱟᱸ ᱞᱮᱠᱟ ᱯᱮ ᱠᱚᱨᱢᱚᱭᱮᱫᱼᱟ, ᱮᱱᱠᱷᱟᱱ ᱫᱚ ᱩᱱᱠᱩ ᱦᱚᱸ ᱡᱳᱜᱟᱡᱳᱜᱽ ᱛᱟᱠᱚ ᱢᱤᱫᱴᱤᱡ ᱡᱟᱦᱟᱸ ᱠᱚ ᱟᱠᱚ ᱡᱳᱜᱽᱫᱟᱱ ᱠᱚ ᱮᱢᱮᱜᱼᱟ, ᱢᱟᱱᱮ ᱱᱚᱣᱟ ᱦᱚᱸ ᱵᱮᱠᱟᱨᱚᱜ ᱛᱟᱠᱚᱣᱟ᱾ ᱡᱳᱜᱽᱫᱟᱱ ᱮᱢ ᱫᱚᱨᱠᱟᱨ ᱵᱟᱝ ᱠᱟᱱᱟ, ᱪᱮᱫᱟᱜ ᱥᱮ ᱟᱯᱮ ᱠᱟᱹᱢᱤᱭᱮᱫ ᱫᱚᱯᱮ ᱱᱚᱝᱠᱟ, ᱩᱱᱠᱩᱣᱟᱜ ᱡᱳᱜᱽᱫᱟᱱ ᱮᱢ ᱨᱮᱱᱟᱜ ᱪᱮᱫ ᱯᱷᱟᱭᱫᱟ ᱦᱩᱭᱩᱜᱼᱟ? ᱡᱚᱠᱷᱚᱱ ᱱᱚᱝᱠᱟᱱ ᱱᱮᱜᱮᱴᱤᱵᱷ ᱨᱮᱥᱯᱚᱱᱥ ᱠᱚ ᱮᱢᱚᱜᱼᱟ, ᱮᱱᱠᱷᱟᱱ ᱫᱚ ᱡᱳᱜᱽᱫᱟᱱ ᱨᱮᱱᱟᱜ ᱠᱳᱱᱳ ᱵᱷᱮᱞᱩ ᱜᱮ ᱵᱟᱭ ᱛᱟᱦᱮᱱ ᱠᱟᱱ ᱛᱟᱠᱚᱣᱟ᱾ ᱮᱱᱠᱷᱟᱱ ᱩᱱᱠᱩᱣᱟᱜ ᱢᱤᱫᱴᱤᱡ, ᱟᱵᱚᱨᱤᱱ ᱦᱚᱲ ᱴᱷᱮᱱ ᱤᱧᱟᱹᱜ ᱱᱤᱭᱟᱹ ᱠᱩᱠᱞᱤ ᱛᱟᱦᱮᱱ ᱠᱟᱱᱟ ᱡᱮ ᱵᱟᱝᱟ, ᱟᱵᱚᱣᱟᱜ ᱮᱱᱮᱡ ᱥᱮᱨᱮᱧ ᱫᱚ ᱟᱵᱚ ᱞᱟᱜᱟᱱ ᱠᱟᱱᱟ, ᱥᱮ ᱟᱵᱚᱣᱟᱜ ᱮᱱᱮᱡ ᱥᱮᱨᱮᱧ ᱫᱚ ᱪᱷᱟᱹᱛᱤᱠ ᱨᱟᱹᱥᱠᱟᱹ ᱦᱚᱪᱚ ᱞᱟᱜᱟᱱ ᱠᱟᱱᱟ, ᱥᱮ ᱟᱵᱚ ᱫᱚ ᱢᱤᱫᱴᱤᱡ ᱠᱟᱛᱷᱟ ᱨᱮᱱᱟᱜ ᱫᱚ ᱵᱷᱟᱲᱟ ᱨᱮᱱᱟᱜ ᱴᱟᱴᱴᱩ ᱞᱮᱠᱟ ᱵᱚᱱ ᱠᱟᱹᱢᱤᱭᱮᱫᱼᱟ, ᱵᱷᱟᱲᱮ ᱠᱟ ᱴᱟᱴᱴᱩ ᱡᱟᱦᱟᱸᱭ ᱠᱚ ᱢᱮᱛᱟ ᱠᱚᱣᱟ, ᱵᱷᱟᱲᱮ ᱠᱟ ᱴᱟᱴᱴᱩ ᱞᱮᱠᱟ ᱵᱚᱱ ᱠᱟᱹᱢᱤᱭᱮᱫᱼᱟ ᱟᱵᱚᱣᱟᱜ ᱮᱱᱮᱡ ᱥᱮᱨᱮᱧ ᱤᱫᱤ ᱠᱟᱛᱮᱫ᱾ ᱟᱨ ᱟᱵᱚᱣᱟᱜ ᱮᱱᱮᱡ ᱥᱮᱨᱮᱧ ᱥᱮ ᱟᱵᱚᱣᱟᱜ ᱠᱟᱞᱪᱟᱨ ᱚᱠᱚᱭ ᱠᱷᱟᱨᱟᱯᱮᱜᱼᱟᱭ, ᱟᱵᱚ ᱥᱮ ᱮᱴᱟᱜ ᱡᱟᱹᱛ? ᱱᱚᱣᱟ ᱠᱩᱠᱞᱤ ᱛᱟᱦᱮᱱ ᱠᱟᱱᱟ ᱡᱮ ᱵᱟᱝ ᱟᱵᱚ ᱵᱚ ᱠᱷᱟᱨᱟᱯᱮᱜᱼᱟ ᱥᱮ ᱮᱴᱟᱜ ᱡᱟᱹᱛ ᱠᱚ ᱠᱷᱟᱨᱟᱯᱮᱜᱼᱟ? ᱟᱫᱚ ᱱᱤᱡᱮᱨᱟᱜ ᱡᱤᱱᱤᱥ ᱡᱩᱫᱤ ᱱᱤᱡᱮ ᱜᱮ ᱵᱟᱢ ᱥᱚᱢᱢᱟᱱᱟᱜ ᱠᱷᱟᱱ ᱫᱚ ᱮᱴᱟᱜ ᱡᱟᱹᱛ ᱦᱚᱸ ᱵᱟᱠᱚ ᱥᱚᱢᱢᱟᱱᱟᱜ ᱛᱟᱢᱟ᱾ ᱱᱚᱣᱟ ᱫᱚ ᱡᱚᱛᱚ ᱦᱚᱲ ᱜᱮᱯᱮ ᱵᱟᱰᱟᱭ ᱜᱮᱭᱟ᱾ ᱟᱨ ᱢᱤᱫᱴᱤᱡ ᱠᱩᱠᱞᱤ ᱛᱟᱦᱮᱱ ᱠᱟᱱᱟ ᱡᱮ ᱵᱟᱝ ᱟᱵᱚ ᱫᱚ ᱱᱚᱣᱟ ᱡᱮ ᱡᱚᱭ ᱥᱨᱤ ᱨᱟᱢ ᱱᱟᱨᱟ ᱵᱚ ᱞᱟᱜᱟᱣᱮᱜᱼᱟ ᱥᱮ ᱟᱹᱰᱤ ᱠᱤᱪᱷᱩ ᱨᱮᱵᱚᱱ ᱥᱮᱞᱮᱫᱚᱜ ᱠᱟᱱᱟ, ᱟᱫᱚ ᱵᱷᱚᱵᱤᱥᱥᱚᱛ ᱨᱮ ᱯᱟᱞᱮᱱ ᱟᱵᱚ ᱫᱚ ᱫᱷᱚᱨᱚᱢ ᱠᱳᱰ ᱵᱟᱵᱚ ᱠᱷᱚᱡᱚᱜᱼᱟ ᱥᱮ ᱱᱚᱣᱟ ᱵᱟᱨᱮ ᱛᱮᱫᱚ ᱵᱟᱵᱚ ᱟᱱᱫᱳᱞᱚᱱᱟ᱾ ᱟᱵᱚᱣᱟᱜ ᱮᱱᱮᱡ ᱥᱮᱨᱮᱧ ᱫᱚ ᱟᱵᱚᱣᱟᱜ ᱢᱤᱫᱴᱤᱡ ᱠᱟᱞᱪᱟᱨ ᱨᱮᱱᱟᱜ ᱦᱤᱥᱥᱟ ᱠᱟᱱ ᱛᱟᱵᱚᱱᱟ, ᱚᱱᱟ ᱫᱚ ᱟᱵᱚᱣᱟᱜ ᱠᱟᱱᱟ᱾ ᱟᱫᱚ ᱠᱟᱛᱷᱟ ᱱᱚᱝᱠᱟᱜ ᱠᱟᱱᱟ ᱡᱮ ᱱᱚᱣᱟ ᱟᱹᱠᱷᱨᱤᱧ ᱠᱟᱛᱮ ᱞᱮᱱᱟ ᱟᱵᱚᱣᱟᱜ ᱞᱟᱡ ᱟᱹᱥᱩᱞᱚᱜᱼᱟ? ᱢᱟᱱᱮ ᱠᱟᱛᱷᱟ ᱚᱸᱰᱮ ᱩᱰᱩᱠᱚᱜ ᱠᱟᱱᱟ ᱡᱮ ᱵᱟᱝᱟ ᱟᱵᱚᱣᱟᱜ ᱮᱱᱮᱡ ᱥᱮᱨᱮᱧ ᱵᱚᱱ ᱟᱹᱠᱷᱨᱤᱧᱮᱜᱼᱟ ᱛᱚᱵᱮᱱᱟ ᱟᱵᱚ ᱵᱚ ᱟᱹᱥᱩᱞᱚᱜ ᱠᱟᱱᱟ, ᱵᱟᱝᱠᱷᱟᱱ ᱫᱚ ᱯᱟᱞᱮᱱ ᱟᱵᱚ ᱫᱚ ᱡᱚᱢ ᱧᱩ ᱫᱚ ᱵᱟᱹᱱᱩᱜ ᱩᱛᱟᱹᱨᱟᱱ ᱛᱟᱵᱚᱱᱟ᱾ ᱢᱟᱱᱮ ᱩᱱᱟᱹᱜ ᱟᱸᱴ ᱵᱚᱱ ᱚᱫᱤᱠᱷᱞᱟᱹ ᱪᱟᱵᱟ ᱟᱠᱟᱱᱟ ᱡᱮ ᱵᱟᱝᱟ ᱪᱷᱟᱹᱛᱤᱠ ᱥᱟᱢᱟᱝ ᱨᱮ ᱟᱢ ᱮᱱᱮᱡ ᱢᱮ, ᱛᱚᱵᱮᱱᱟ ᱟᱢ ᱡᱚᱢ ᱧᱩᱣᱟᱜ ᱢᱤᱫ ᱵᱮᱲᱟᱢ ᱧᱟᱢᱟ, ᱵᱟᱝᱠᱷᱟᱱ ᱫᱚ ᱵᱟᱢ ᱧᱟᱢᱟ᱾ ᱛᱚ ᱟᱵᱚᱣᱟᱜ ᱮᱱᱮᱡ ᱥᱮᱨᱮᱧ ᱟᱹᱠᱷᱨᱤᱧ ᱠᱟᱛᱮ ᱟᱵᱚ ᱵᱚ ᱟᱹᱥᱩᱞᱚᱜ ᱠᱟᱱᱟ, ᱱᱚᱜᱼᱚ ᱱᱚᱝᱠᱟᱜ ᱠᱟᱱᱟ ᱠᱟᱛᱷᱟᱴᱟᱜ ᱫᱚ᱾ ᱟᱫᱚ ᱱᱚᱣᱟ ᱡᱤᱱᱤᱥ ᱨᱮ ᱟᱯᱮ ᱛᱤᱱᱟᱹᱜ ᱦᱚᱲ ᱥᱚᱦᱢᱚᱛᱤ ᱯᱮ ᱮᱢᱟ, ᱛᱚ ᱠᱚᱢᱮᱱᱴ ᱟᱯᱮ ᱱᱤᱦᱟᱹᱛᱤ ᱡᱮ ᱵᱟᱝᱟ ᱱᱚᱣᱟ ᱠᱚ ᱡᱤᱱᱤᱥ, ᱡᱟᱦᱟᱸ ᱡᱤᱱᱤᱥ ᱤᱧᱤᱧ ᱞᱟᱹᱭ ᱠᱮᱜᱼᱟ, ᱟᱫᱚ ᱱᱚᱣᱟ ᱠᱚ ᱡᱤᱱᱤᱥ ᱵᱷᱤᱛᱤᱨ ᱨᱮᱦᱚᱸ ᱟᱹᱰᱤᱜᱟᱱ ᱦᱚᱲ ᱠᱚ ᱞᱟᱹᱭᱟ ᱟᱢᱜᱮ ᱟᱹᱰᱤ ᱟᱸᱴᱮᱢ ᱵᱟᱲᱟᱭᱟ, ᱥᱮ ᱟᱢ ᱫᱚᱢ ᱵᱚᱠᱟ ᱜᱮᱭᱟ, ᱥᱮ ᱟᱹᱰᱤ ᱠᱤᱪᱷᱩ ᱠᱟᱛᱷᱟ ᱟᱹᱰᱤᱜᱟᱱ ᱦᱚᱲ ᱠᱚ ᱠᱚᱢᱮᱱᱴ ᱜᱮᱭᱟ ᱠᱚ, ᱡᱮ ᱠᱚ ᱞᱟᱹᱭᱟ ᱟᱢ ᱫᱚ ᱵᱟᱢ ᱵᱟᱲᱟᱭᱟ, ᱟᱢ ᱫᱚ ᱪᱮᱫ ᱮᱢ ᱵᱟᱲᱟᱭᱟ᱾ ᱟᱫᱚ ᱤᱧ ᱩᱱᱠᱩ ᱦᱚᱲ ᱥᱯᱮᱥᱟᱞ ᱤᱧ ᱱᱚᱣᱟᱧ ᱢᱮᱛᱟ ᱠᱚᱣᱟ, ᱡᱩᱫᱤ ᱵᱚᱭᱦᱟ ᱟᱢ ᱩᱱᱟᱹᱜ ᱮᱢ ᱵᱟᱲᱟᱭᱟ ᱱᱚᱣᱟ ᱠᱚ ᱡᱤᱱᱤᱥ ᱦᱩᱭᱩᱜ ᱠᱟᱱᱟ ᱪᱮᱫᱟᱜ? ᱩᱱᱠᱩ ᱡᱟᱦᱟᱸᱭ ᱠᱚᱠᱚ ᱠᱚᱢᱮᱱᱴᱟ, ᱟᱢ ᱫᱚ ᱵᱟᱢ ᱵᱟᱰᱟᱭᱟ, ᱵᱚᱠᱟ ᱜᱮᱭᱟᱢ ᱥᱮ ᱟᱢ ᱜᱮ ᱩᱱᱟᱹᱜ ᱮᱢ ᱵᱟᱰᱟᱭᱟ, ᱛᱤᱱᱟᱹᱜ ᱮᱢ ᱵᱟᱰᱟᱭᱟ, ᱛᱤᱱᱟᱹᱜ ᱵᱩᱨᱫᱷᱤ ᱛᱟᱢ, ᱛᱤᱱᱟᱹᱜ ᱮᱢ ᱚᱞ ᱯᱟᱲᱦᱟᱣ ᱠᱟᱱᱟ᱾ ᱟᱫᱚ ᱩᱱᱠᱩ ᱦᱚᱲ ᱴᱷᱮᱱ ᱱᱚᱣᱟ ᱠᱟᱛᱷᱟ ᱛᱟᱦᱮᱱ ᱠᱟᱱᱟ, ᱡᱩᱫᱤ ᱟᱢ ᱩᱱᱟᱹᱜ ᱮᱢ ᱵᱟᱰᱟᱭᱟ, ᱛᱟᱦᱚᱞᱮ ᱱᱚᱣᱟ ᱠᱚ ᱡᱤᱱᱤᱥ ᱦᱩᱭᱩᱜ ᱠᱟᱱᱟ ᱪᱮᱫᱟᱜ? ᱱᱚᱣᱟ ᱨᱮᱱᱟᱜ ᱛᱮᱞᱟ ᱦᱚᱸᱢ ᱮᱢ ᱛᱟᱨᱟᱭᱟ, ᱡᱩᱫᱤ ᱚᱱᱠᱟᱱ ᱠᱚᱢᱮᱱᱴ ᱮᱢ ᱩᱭᱦᱟᱹᱨᱮᱫ ᱠᱷᱟᱱ ᱫᱚ᱾ ᱟᱫᱚ ᱪᱚᱞᱚ ᱛᱟᱦᱚᱞᱮ ᱱᱚᱣᱟ ᱵᱷᱤᱰᱤᱭᱳ ᱨᱮ ᱫᱚ ᱱᱤᱝᱠᱟᱹ ᱜᱮ, ᱟᱨᱦᱚᱸ ᱧᱟᱯᱟᱢ ᱟᱵᱚᱱ ᱱᱚᱝᱠᱟ ᱜᱮ ᱱᱮᱠᱥᱴ ᱵᱷᱤᱰᱤᱭᱳ ᱨᱮ᱾ ᱟᱫᱚ ᱱᱚᱣᱟ ᱨᱮ ᱟᱯᱮᱭᱟᱜ ᱱᱤᱦᱟᱹᱛᱤ ᱨᱟᱭ ᱯᱮ ᱮᱢ ᱛᱟᱯᱮᱭᱟ ᱡᱮ ᱵᱟᱝᱟ ᱱᱚᱣᱟ ᱟᱹᱠᱷᱨᱤᱧ ᱠᱟᱛᱮ ᱞᱮᱱᱟ ᱛᱟᱦᱚᱞᱮ ᱟᱵᱚᱣᱟᱜ ᱞᱟᱡ ᱟᱹᱥᱩᱞᱚᱜ ᱠᱟᱱᱟ, ᱯᱟᱞᱮᱱ ᱟᱵᱚ ᱪᱷᱟᱹᱛᱤᱠ